ᱡᱚᱦᱟᱨ ᱜᱮ, ᱡᱮᱱᱚᱠᱷᱚᱱ ᱯᱟᱦᱴᱟ ᱠᱷᱚᱱᱟᱜ ᱛᱮᱦᱮᱧ ᱱᱚᱰᱮ ᱟᱵᱚ ᱱᱤᱛᱚᱜ ᱥᱟᱞᱵᱚᱱᱤ ᱨᱮᱞᱣᱮ ᱥᱴᱮᱥᱚᱱ ᱨᱮ ᱦᱮᱱᱟᱜ ᱵᱚᱱᱟ᱾ ᱟᱫᱚ ᱱᱚᱰᱮ ᱛᱮᱦᱮᱧ ᱢᱤᱫ ᱟᱵᱚ ᱥᱟᱱᱛᱟᱲ ᱛᱤᱨᱞᱟᱹ ᱦᱚᱯᱚᱱ ᱜᱮ ᱱᱚᱣᱟ ᱜᱟᱹᱰᱤ ᱞᱟᱜᱟᱭᱮᱫᱟ, ᱡᱟᱦᱟᱸ ᱜᱟᱹᱰᱤ ᱯᱮ ᱧᱮᱞᱮᱫ ᱛᱟᱵᱚᱱᱟ᱾ ᱟᱫᱚ ᱤᱱᱟᱹ ᱠᱷᱟᱹᱛᱤᱨ ᱱᱟᱜ ᱱᱩᱭ ᱢᱤᱫ ᱵᱟᱨ ᱠᱟᱛᱷᱟ ᱠᱩᱞᱤ ᱦᱩᱭᱩᱜ ᱞᱟᱹᱜᱤᱫ᱾ ᱟᱪᱪᱷᱟ ᱫᱤᱫᱤ, ᱱᱟᱜ ᱛᱮᱦᱮᱧ ᱟᱢ ᱱᱚᱰᱮ ᱨᱮᱞ ᱥᱴᱮᱥᱚᱱ ᱨᱮ ᱟᱢ ᱞᱮ ᱧᱮᱞ ᱠᱮᱫ ᱢᱮ ᱡᱮ ᱟᱢ ᱱᱚᱰᱮ ᱱᱚᱜᱼᱚ ᱱᱟ ᱴᱳᱴᱳᱢ ᱞᱟᱜᱟᱭᱮᱫᱟ᱾ ᱛᱮᱦᱮᱧ ᱢᱟ ᱟᱵᱚ ᱧᱮᱞ ᱦᱩᱭ ᱠᱟᱱᱟ, ᱥᱟᱱᱛᱟᱲ ᱠᱚᱫᱚ ᱱᱟᱜ ᱠᱚᱲᱟ ᱦᱚᱯᱚᱱ ᱠᱚ ᱱᱤᱝᱠᱟᱹ ᱛᱚ ᱢᱟᱱᱮ ᱡᱟᱦᱟᱸᱭ ᱠᱷᱩᱵ ᱠᱚᱢ ᱠᱚ ᱧᱮᱞᱚᱜᱼᱟ᱾ ᱠᱩᱲᱤ ᱦᱚᱯᱚᱱ ᱫᱚ ᱥᱟᱵ ᱠᱟᱜ ᱢᱮ ᱟᱨᱦᱚᱸ ᱵᱟᱝ ᱜᱮ᱾ ᱛᱮᱦᱮᱧ ᱟᱢ ᱠᱩᱲᱤ ᱦᱚᱯᱚᱱ ᱦᱩᱭ ᱠᱟᱛᱮ ᱱᱟᱜ ᱱᱤᱝᱠᱟᱹ ᱴᱳᱴᱳᱢ ᱞᱟᱜᱟᱭᱮᱫᱟ, ᱱᱚᱣᱟ ᱪᱮᱫᱟᱜ ᱱᱤᱝᱠᱟᱹᱱᱟᱜ ᱥᱴᱮᱯ ᱮᱢ ᱥᱟᱵ ᱠᱮᱫᱟ? ᱟᱫᱚ ᱥᱟᱱᱟᱢ ᱠᱚᱜᱮ ᱢᱟᱲᱟᱝ ᱛᱮ ᱡᱚᱦᱟᱨ᱾ ᱴᱳᱴᱳ ᱞᱟᱜᱟ ᱨᱮᱱᱟᱜ ᱠᱟᱨᱚᱱ ᱫᱚ ᱦᱩᱭᱩᱜ ᱠᱟᱱᱟ, ᱤᱧ ᱢᱤᱫᱴᱟᱝ ᱟᱨᱴᱤᱥᱴ ᱠᱟᱱ ᱜᱤᱭᱟᱹᱧ᱾ ᱟᱫᱚ ᱟᱹᱰᱤ ᱴᱮᱜᱮᱞ ᱠᱟᱛᱮ ᱨᱮᱦᱚᱸ 2014 ᱨᱮ ᱱᱮᱥᱱᱟᱞ ᱠᱚᱨᱟᱣ ᱟᱹᱜᱩ ᱠᱟᱛᱮ, ᱤᱱᱴᱟᱨᱱᱮᱥᱱᱟᱞ ᱠᱚᱨᱟᱣ ᱟᱹᱜᱩ ᱠᱤᱫᱟᱹᱧ, ᱢᱮᱱᱠᱷᱟᱱ ᱥᱚᱨᱠᱟᱨ ᱴᱷᱮᱱ ᱠᱷᱚᱱᱟᱜ ᱠᱳᱱᱳ ᱜᱚᱲᱚ ᱜᱚᱯᱚᱲᱚ ᱵᱟᱹᱧ ᱧᱟᱢ ᱠᱟᱫᱟ᱾ ᱵᱟᱨᱭᱟ ᱜᱮ ᱵᱟᱹᱵᱩ ᱢᱮᱱᱟᱜ ᱠᱤᱱ ᱛᱤᱧᱟ, ᱠᱤᱱᱛᱩ ᱟᱨᱛᱷᱤᱠ ᱫᱚᱢᱮ ᱜᱮ ᱱᱤᱪᱟᱹᱲ ᱜᱮᱭᱟᱞᱮ᱾ ᱛᱚ ᱚᱱᱟ ᱛᱟᱞᱟᱨᱮ ᱡᱟᱦᱟᱸ ᱞᱮᱠᱟ ᱛᱮᱜᱮ ᱠᱚᱥᱴᱚ ᱢᱚᱥᱴᱚ ᱠᱟᱛᱮ ᱫᱤᱱ ᱠᱚ ᱪᱟᱞᱟᱜ ᱠᱟᱱ ᱛᱟᱞᱮ ᱛᱟᱦᱮᱸᱫ, ᱡᱟᱦᱟᱸ ᱜᱮ ᱡᱟᱦᱟᱸ ᱩᱰᱩᱝ ᱞᱮ ᱟᱨᱡᱟᱣ ᱫᱟᱲᱮᱭᱟᱜ ᱠᱟᱱ ᱛᱟᱦᱮᱸᱫ, ᱚᱱᱟ ᱛᱮᱜᱮ ᱞᱮ ᱟᱹᱥᱩᱞᱚᱜ ᱠᱟᱱ ᱛᱟᱦᱮᱸᱫ᱾ ᱠᱤᱱᱛᱩ ᱱᱤᱛᱚᱜ ᱮᱢᱚᱱ ᱢᱤᱫᱴᱟᱝ ᱯᱚᱨᱤᱥᱛᱷᱤᱛᱤ ᱨᱮ ᱛᱤᱸᱜᱩ ᱟᱠᱟᱱᱟ ᱡᱮ ᱱᱚᱣᱟ ᱠᱟᱹᱢᱤ ᱛᱮ ᱵᱟᱨᱫᱷᱚᱜ ᱠᱟᱹᱱᱟᱹᱧ᱾ ᱪᱮᱫᱟᱜ ᱵᱟᱝ ᱥᱮ ᱚᱱᱟ ᱵᱮᱜᱚᱨ ᱯᱟᱞᱮᱱ ᱪᱮᱫ ᱦᱚᱸ ᱵᱟᱹᱧ ᱯᱟᱸᱡᱟ ᱧᱟᱢᱮᱫ ᱛᱟᱦᱮᱸᱫ᱾ ᱡᱮ ᱱᱤᱛᱚᱜ ᱵᱟᱱᱟᱨ ᱵᱟᱹᱵᱩ ᱛᱟᱹᱠᱤᱱ ᱠᱤᱱ ᱚᱞᱚᱜ ᱠᱟᱱ ᱛᱤᱧᱟ, ᱚᱱᱟ ᱥᱟᱶ ᱥᱟᱶᱛᱮ ᱨᱤᱥᱮᱱᱴ ᱜᱮ 1.5 ᱵᱚᱸᱜᱟ ᱜᱟᱱ ᱦᱩᱭᱱᱟ, ᱤᱧᱤᱡ ᱚᱲᱟᱜ ᱦᱚᱲᱮ ᱮᱠᱥᱤᱰᱮᱱᱴ ᱠᱟᱱᱟ᱾ ᱮᱠᱥᱤᱰᱮᱱᱴ ᱠᱟᱛᱮ ᱵᱟᱱᱟᱨ ᱡᱟᱸᱜᱟ, ᱢᱟᱱᱮ ᱢᱤᱫᱴᱟᱝ ᱡᱟᱸᱜᱟ ᱫᱚ ᱠᱟᱹᱴᱩᱵ, ᱢᱟᱱᱮ ᱡᱟᱸᱜᱟ ᱫᱚ ᱨᱟᱹᱯᱩᱫ ᱟᱠᱟᱱ ᱛᱟᱭᱟ ᱟᱨ ᱢᱤᱫᱴᱟᱝ ᱫᱚ ᱠᱟᱹᱴᱤᱡ ᱵᱟᱡᱟᱣ ᱟᱠᱟᱱᱟᱭ᱾ ᱟᱫᱚ ᱱᱤᱛᱚᱜ ᱯᱚᱨᱤᱥᱛᱷᱤᱛᱤ ᱮᱢᱚᱱ ᱛᱤᱸᱜᱩ ᱟᱠᱟᱱ ᱛᱤᱧᱟ ᱡᱮ ᱩᱱᱤ ᱟᱹᱥᱩᱞ ᱦᱩᱭᱩᱜ ᱛᱤᱧᱟ, ᱚᱛᱷᱚᱪᱚ ᱜᱤᱫᱽᱨᱟᱹ ᱦᱚᱸ ᱟᱹᱥᱩᱞ ᱦᱩᱭᱩᱜ ᱛᱤᱧᱟ᱾ ᱟᱫᱚ ᱱᱚᱣᱟ ᱠᱟᱹᱢᱤ ᱵᱮᱜᱚᱨ ᱯᱟᱞᱮᱱ ᱮᱴᱟᱜ ᱠᱟᱹᱢᱤ ᱫᱚ ᱵᱟᱹᱧ ᱩᱭᱦᱟᱹᱨ ᱧᱟᱢ ᱞᱮᱫᱟ᱾ ᱟᱫᱚ ᱱᱚᱣᱟ ᱠᱟᱹᱢᱤ ᱛᱮ ᱵᱟᱫᱽᱫᱷᱚ ᱠᱟᱹᱱᱟᱹᱧ᱾ ᱟᱫᱚ ᱟᱯᱮ ᱥᱟᱱᱟᱢ ᱠᱚᱴᱷᱮᱱ ᱤᱧᱤᱧ ᱢᱮᱱᱟ ᱡᱮ ᱱᱚᱣᱟ ᱠᱟᱹᱢᱤ ᱠᱟᱛᱮ ᱠᱤ ᱟᱹᱰᱤ ᱢᱟᱨᱟᱝ ᱤᱧ ᱠᱟᱹᱭᱮᱜᱼᱟ ᱥᱮ? ᱟᱪᱪᱷᱟ, ᱱᱚᱰᱮᱱᱟᱜ, ᱱᱚᱰᱮ ᱧᱮᱞ ᱟᱠᱟᱱᱟ, ᱠᱩᱲᱤ ᱦᱚᱯᱚᱱ ᱠᱚᱢᱟ ᱠᱷᱩᱵ ᱠᱚᱢ ᱱᱤᱝᱠᱟᱹᱱᱟᱜ ᱤᱭᱟᱹ ᱨᱮ, ᱡᱟᱦᱟᱸ ᱞᱮᱠᱟ ᱤᱭᱟᱹ ᱚᱵᱚᱥᱛᱷᱟᱢ ᱞᱟᱹᱭ ᱠᱮᱫᱟ, ᱱᱤᱭᱟᱹ ᱠᱷᱟᱹᱛᱤᱨ ᱟᱢ ᱤᱭᱟᱹ ᱠᱟᱱᱟ, ᱱᱚᱣᱟ ᱫᱚ ᱱᱟᱜ ᱟᱞᱮ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱣᱟ ᱜᱟᱹᱰᱤ ᱞᱟᱜᱟ ᱨᱮ ᱡᱟᱦᱟᱸ ᱞᱮᱠᱟ ᱪᱮᱫ ᱞᱮᱠᱟ ᱤᱱᱠᱟᱢ ᱦᱩᱭᱩᱜ ᱠᱟᱱᱟ ᱱᱤᱝᱠᱟᱹ? ᱵᱟᱝ, ᱤᱱᱠᱟᱢ ᱫᱚ ᱦᱩᱭᱩᱜ ᱠᱟᱱ ᱜᱮᱭᱟ, ᱵᱟᱝ ᱦᱩᱭ ᱨᱮᱱᱟᱜ ᱫᱚ ᱵᱟᱝ᱾ ᱟᱫᱚ ᱜᱟᱹᱰᱤ ᱥᱟᱶᱛᱮ ᱜᱟᱹᱰᱤ ᱞᱮᱠᱟ ᱛᱟᱦᱮᱸ ᱦᱩᱭᱩᱜ ᱠᱟᱱ ᱛᱤᱧᱟ᱾ ᱡᱮᱢᱚᱱ ᱱᱚᱣᱟ 5:30 ᱨᱮ ᱨᱟᱺᱪᱤ ᱢᱮᱱᱟᱜ ᱟᱹᱱᱤᱡᱼᱟ, ᱟᱫᱚ ᱚᱱᱟ ᱨᱟᱺᱪᱤ ᱨᱮᱱ ᱯᱮᱥᱮᱧᱡᱟᱨ ᱠᱚ ᱟᱬᱜᱚᱱ ᱜᱮᱭᱟ᱾ ᱟᱨ ᱠᱳᱵᱨᱟ ᱴᱮᱠᱥᱟᱞ ᱜᱟᱹᱰᱤ ᱡᱩᱫᱤ ᱵᱟᱭ ᱛᱟᱦᱮᱱᱟ, ᱵᱷᱟᱜᱮ ᱜᱮ ᱯᱩᱭᱥᱟᱹ ᱧᱟᱢᱚᱜᱚᱜᱼᱟ ᱩᱱᱠᱩ ᱴᱷᱮᱱ᱾ ᱟᱨ ᱥᱟᱨᱟᱫᱤᱱ ᱡᱩᱫᱤ ᱜᱟᱹᱰᱤ ᱞᱟᱜᱟᱜᱼᱟ, 800, 400, 500 ᱚᱱᱠᱟ ᱦᱩᱭᱩᱜ ᱜᱮᱭᱟ᱾ ᱟᱫᱚ ᱡᱚᱠᱷᱚᱱ ᱡᱮᱢᱚᱱ ᱟᱨᱠᱤ, ᱥᱚᱵ ᱫᱤᱱ ᱫᱚ ᱥᱚᱢᱟᱱ ᱫᱚ ᱵᱟᱝ᱾ ᱟᱨ ᱱᱚᱰᱮᱱᱟᱜ ᱟᱢ ᱢᱤᱫᱴᱟᱝ ᱱᱟᱣᱟ ᱥᱴᱮᱯᱮᱢ ᱦᱟᱛᱟᱣ ᱟᱠᱟᱫ ᱛᱟᱵᱚᱱᱟ ᱥᱮ ᱱᱟᱣᱟ ᱢᱤᱫᱴᱟᱝ ᱩᱫᱽᱫᱳᱜᱽ ᱮᱢ ᱦᱟᱛᱟᱣ ᱟᱠᱟᱫᱟ, ᱱᱚᱣᱟ ᱠᱷᱟᱹᱛᱤᱨ ᱱᱚᱣᱟ ᱡᱟᱦᱟᱸ ᱛᱤᱱᱟᱹᱜ ᱜᱟᱱ ᱱᱚᱣᱟ ᱵᱷᱤᱰᱤᱭᱳ ᱠᱚ ᱧᱮᱞ ᱮᱫᱟ, ᱱᱩᱠᱩ ᱦᱚᱸ ᱟᱨᱤᱧ ᱟᱨᱫᱟᱥ ᱟᱠᱚᱣᱟ, ᱱᱩᱭ ᱛᱮᱦᱮᱧ ᱡᱟᱦᱟᱸ ᱞᱮᱠᱟ ᱢᱤᱫᱴᱟᱝ ᱩᱫᱽᱫᱳᱜᱽ ᱮ ᱦᱟᱛᱟᱣ ᱟᱠᱟᱫᱟ, ᱱᱤᱝᱠᱟᱹ ᱜᱮ ᱟᱯᱮ ᱦᱚᱸ ᱱᱤᱝᱠᱟᱹ ᱟᱯᱟᱥᱩᱞ ᱨᱮᱱᱟᱜ ᱢᱤᱫᱴᱟᱝ ᱰᱟᱦᱟᱨ ᱥᱟᱵ ᱛᱟᱵᱚᱱ ᱯᱮ᱾ ᱟᱪᱪᱷᱟ, ᱠᱟᱹᱴᱤᱡ ᱧᱩᱛᱩᱢ ᱴᱟᱜ ᱮᱢ ᱞᱟᱹᱭ ᱞᱮᱠᱷᱟᱱ᱾ ᱤᱧᱟᱹᱜ ᱧᱩᱛᱩᱢ ᱫᱚ ᱵᱤᱡᱚᱞᱤ ᱢᱩᱨᱢᱩ, ᱛᱷᱟᱱᱟ ᱫᱚ ᱥᱟᱞᱵᱚᱱᱤ᱾